ᱡᱟᱦᱟᱸ ᱞᱮᱠᱟ ᱦᱤᱥᱟᱹᱵ ᱛᱮ ᱩᱛᱛᱚᱨ ᱯᱨᱚᱫᱮᱥ ᱨᱮᱱᱟᱜ ᱵᱟᱪᱷᱱᱟᱣ ᱨᱮᱱᱟᱜ ᱚᱨᱡᱚ ᱱᱤᱛᱚᱜ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟᱛᱮ ᱵᱤᱡᱮᱯᱤ ᱱᱤᱛᱚᱜ ᱞᱟᱦᱟ ᱨᱮ ᱢᱮᱱᱟᱜ ᱟᱠᱟᱫᱮᱭᱟ, ᱚᱱᱟ ᱠᱷᱚᱱ ᱢᱤᱫᱴᱟᱝ ᱠᱟᱛᱷᱟ ᱵᱩᱡᱷᱟᱹᱜ ᱠᱟᱱᱟ, ᱵᱤᱡᱮᱯᱤ ᱵᱤᱨᱳᱫᱷ ᱛᱮ, ᱢᱮᱱᱫᱚ ᱛᱟᱞᱢᱟ ᱥᱚᱨᱠᱟᱨ ᱵᱤᱨᱳᱫᱷ ᱛᱮᱦᱚᱸ ᱡᱟᱦᱟᱸ ᱞᱮᱠᱟ ᱦᱤᱥᱟᱹᱵ ᱛᱮ ᱦᱩᱞᱥᱟᱹᱭ ᱦᱩᱭ ᱞᱮᱱ ᱛᱟᱦᱮᱸᱱ ᱪᱟᱹᱥᱤ ᱠᱚᱣᱟᱜ, ᱚᱱᱟ ᱨᱮᱱᱟᱜ ᱮᱥᱮᱨ ᱚᱠᱟᱨᱮ ᱵᱟᱝ ᱚᱠᱟᱨᱮ ᱠᱚᱢ ᱧᱩᱨ ᱟᱠᱟᱱᱟ᱾ ᱞᱚᱠᱷᱢᱤᱯᱩᱨ ᱠᱷᱤᱨᱤ ᱨᱮᱱᱟᱜ ᱡᱟᱦᱟᱸ ᱜᱷᱚᱴᱚᱱ ᱦᱩᱭ ᱞᱮᱱ ᱛᱟᱦᱮᱸᱱ, ᱚᱱᱟ ᱜᱷᱚᱴᱚᱱ ᱦᱚᱸ, ᱚᱱᱟ ᱨᱮᱱᱟᱜ ᱮᱥᱮᱨ ᱠᱚᱢ ᱧᱩᱨ ᱟᱠᱟᱱᱟ᱾ ᱚᱱᱟ ᱥᱟᱶᱛᱮ ᱦᱟᱛᱨᱟᱥ ᱨᱮᱱᱟᱜ ᱢᱟᱢᱞᱟ ᱡᱟᱦᱟᱸ ᱦᱩᱭ ᱞᱮᱱ ᱛᱟᱦᱮᱸᱱ, ᱚᱱᱟ ᱨᱮᱱᱟᱜ ᱮᱥᱮᱨ ᱠᱚᱦᱚᱸ ᱠᱚᱢ ᱧᱩᱨ ᱟᱠᱟᱱᱟ᱾ ᱚᱱᱟ ᱥᱟᱶᱛᱮ ᱡᱩᱫᱤ ᱧᱮᱞ ᱦᱩᱭᱩᱜ ᱠᱷᱟᱱ ᱫᱚ, ᱩᱱᱱᱟᱣ ᱨᱮᱱᱟᱜ ᱜᱷᱚᱴᱚᱱ ᱡᱟᱦᱟᱸ ᱦᱩᱭ ᱞᱮᱱ ᱛᱟᱦᱮᱸᱱ, ᱚᱱᱟ ᱦᱚᱸ ᱠᱚᱢ ᱦᱩᱭ ᱟᱠᱟᱱᱟ᱾ ᱱᱚᱣᱟ ᱠᱚ ᱡᱩᱫᱤ ᱥᱟᱱᱟᱢᱟᱜ ᱧᱮᱞ ᱦᱩᱭᱩᱜᱼᱟ, ᱤᱱᱟᱹ ᱠᱷᱟᱱ ᱪᱟᱹᱥᱤ ᱟᱹᱜᱩᱣᱟᱹᱱ ᱨᱟᱠᱮᱥ ᱴᱤᱠᱟᱭᱮᱛ ᱦᱚᱸᱭ ᱢᱮᱱᱮᱫ ᱛᱟᱦᱮᱸᱫ, ᱱᱤᱭᱟᱹ ᱫᱷᱟᱣ ᱫᱚ ᱵᱤᱡᱮᱯᱤ ᱱᱚᱰᱮ ᱠᱷᱚᱱ ᱪᱟᱞᱟᱜᱼᱟᱭ, ᱢᱮᱱᱫᱚ ᱩᱛᱛᱚᱨ ᱯᱨᱚᱫᱮᱥ ᱨᱮ ᱵᱟᱭ ᱡᱤᱛᱠᱟᱹᱨ ᱫᱟᱲᱮᱭᱟᱜᱼᱟ᱾ ᱮᱱᱴᱤ ᱵᱤᱡᱮᱯᱤ ᱠᱮᱢᱯᱮᱱᱤᱝ ᱦᱚᱸ ᱟᱠᱚ ᱯᱟᱦᱴᱟ ᱥᱮᱱ ᱠᱷᱚᱱ ᱛᱟᱦᱮᱸ ᱠᱟᱱ ᱛᱟᱦᱮᱸᱫ᱾ ᱠᱤᱪᱷᱤ ᱜᱷᱟᱹᱲᱤᱡ ᱞᱟᱦᱟ ᱨᱮ ᱡᱟᱦᱟᱸ ᱞᱮᱠᱟ ᱦᱤᱥᱟᱹᱵ ᱛᱮ ᱤᱨᱯᱷᱟᱱ ᱟᱱᱥᱟᱨᱤ ᱞᱟᱹᱭᱮᱫ ᱛᱟᱦᱮᱸᱱ, ᱤᱵᱷᱤᱮᱢ ᱥᱟᱞᱟᱜ ᱪᱷᱮᱲᱪᱷᱟᱲ ᱦᱩᱭ ᱠᱟᱱᱟ᱾ ᱪᱮᱫ ᱚᱱᱟ ᱠᱚ ᱠᱟᱛᱷᱟ ᱢᱤᱫ ᱠᱟᱛᱮ ᱥᱟᱹᱨᱤ ᱦᱩᱭ ᱠᱚᱜᱼᱟ? ᱢᱮᱱᱠᱷᱟᱱ ᱚᱱᱟ ᱞᱟᱦᱟ ᱨᱮᱵᱚᱱ ᱟᱸᱡᱚᱢᱟ ᱪᱟᱹᱥᱤ ᱠᱚᱭᱤᱡ ᱟᱹᱜᱩᱣᱟᱹᱱ, ᱥᱚᱝᱭᱩᱠᱛ ᱠᱤᱥᱟᱱ ᱢᱳᱨᱪᱟ ᱨᱤᱱᱤᱡ ᱟᱹᱜᱩᱣᱟᱹᱱ ᱨᱟᱠᱮᱥ ᱴᱤᱠᱟᱭᱮᱛ ᱪᱮᱫ ᱮ ᱢᱮᱱ ᱟᱠᱟᱫᱼᱟ, ᱟᱡᱟᱜ ᱪᱮᱫ ᱨᱤᱭᱟᱠᱥᱚᱱ ᱢᱮᱱᱟᱜᱼᱟ ᱱᱚᱣᱟ ᱠᱚ ᱪᱮᱛᱟᱱ ᱨᱮ, ᱡᱟᱦᱟᱸ ᱞᱮᱠᱟ ᱦᱤᱥᱟᱹᱵ ᱛᱮ ᱱᱤᱛᱚᱜ ᱵᱟᱪᱷᱱᱟᱣ ᱨᱮᱱᱟᱜ ᱚᱨᱡᱚ ᱧᱮᱞ ᱤᱫᱤᱜ ᱠᱟᱱᱟ᱾ यहाँ पे देश में एक ही चीज पे काम हुआ कि वोट कैसे मिलेगी। तो रुझान ये है कि किसी के भी पक्ष में जाओ, बीजेपी के पक्ष में ज़्यादा जा रहे हैं। यहाँ पे देश में एक ही चीज़ पे काम हुआ कि वोट कैसे मिलेगी, और उस पे बीजेपी कामयाब है कि वोट कैसे लेनी है, उस पे कामयाबी इनकी मिल रही है इनको। हमारा है आंदोलन का काम, जैसे हमको पता कि आंदोलन कैसे होना। ᱢᱚᱱᱮᱨᱮ ᱟᱹᱲᱤᱥ ᱢᱮᱱᱟᱜ ᱧᱚᱜᱼᱟ, ᱢᱮᱫᱦᱟ ᱜᱚᱥᱚ ᱧᱚᱜ ᱦᱚᱸ ᱧᱮᱞᱚᱜ ᱠᱟᱱᱟ ᱨᱟᱠᱮᱥ ᱴᱤᱠᱟᱭᱮᱛᱟᱜ, ᱡᱟᱦᱟᱸ ᱞᱮᱠᱟ ᱦᱤᱥᱟᱹᱵ ᱛᱮ ᱟᱡ ᱮ ᱞᱟᱹᱭ ᱥᱚᱫᱚᱨᱮᱫ ᱛᱟᱦᱮᱱᱮ, ᱢᱟᱲᱟᱝ, ᱢᱟᱱᱮ ᱟᱡᱟᱜ ᱫᱚ ᱟᱱᱫᱳᱞᱚᱱ ᱨᱮᱱᱟᱜ ᱠᱟᱹᱢᱤ ᱠᱟᱱᱟ, ᱢᱮᱱᱠᱷᱟᱱ ᱵᱷᱳᱴ ᱪᱮᱫ ᱞᱮᱠᱟ ᱠᱚ ᱤᱫᱤᱭᱟ ᱚᱱᱟ ᱫᱚ ᱵᱤᱡᱮᱯᱤ ᱠᱚ ᱵᱟᱲᱟᱭ ᱟᱠᱟᱫᱼᱟ, ᱠᱟᱹᱢᱤ ᱫᱚ ᱪᱮᱫ ᱞᱮᱠᱟ ᱦᱩᱭᱩᱜᱼᱟ ᱚᱱᱟ ᱫᱚ ᱵᱟᱠᱚ ᱵᱟᱲᱟᱭ ᱟᱠᱟᱫᱼᱟ, ᱱᱚᱝᱠᱟᱱᱟᱜ ᱠᱟᱛᱷᱟ, ᱱᱚᱝᱠᱟᱱᱟᱜ ᱟᱨᱳᱯ ᱮ ᱞᱟᱹᱭ ᱥᱚᱫᱚᱨ ᱟᱠᱟᱫᱼᱟ᱾ ᱢᱮᱱᱠᱷᱟᱱ ᱫᱤᱞᱤᱯ ᱜᱷᱳᱥ ᱱᱤᱛᱚᱜ ᱫᱚ ᱡᱟᱦᱟᱸᱭ ᱵᱷᱟᱨᱚᱛ ᱡᱟᱠᱟᱛ ᱨᱤᱱᱤᱡ ᱡᱚᱜᱚ ᱯᱟᱨᱥᱮᱛ ᱠᱟᱱᱟᱭ ᱵᱤᱡᱮᱯᱤ ᱞᱟᱹᱜᱤᱫ ᱛᱮ, ᱩᱱᱤ ᱪᱮᱫ ᱮ ᱢᱮᱱ ᱥᱚᱫᱚᱨ ᱟᱠᱟᱫᱼᱟ, ᱩᱱᱤ ᱦᱟᱸᱜ ᱪᱮᱫ ᱞᱟᱹᱭ ᱨᱮᱱᱟᱜ ᱢᱮᱱᱟᱜᱼᱟ ᱱᱚᱣᱟ ᱚᱨᱡᱚ ᱠᱚ ᱡᱟᱦᱟᱸ ᱞᱮᱠᱟ ᱥᱟᱢᱟᱝ ᱨᱮ ᱦᱤᱡᱩᱜ ᱠᱟᱱᱟ ᱚᱱᱟ ᱠᱚ ᱤᱫᱤ ᱠᱟᱛᱮᱫ? ᱟᱸᱡᱚᱢᱟᱵᱚᱱ ᱫᱤᱞᱤᱯ ᱜᱷᱳᱥᱟᱜ ᱠᱟᱛᱷᱟ᱾ এরকম ছিল। আর পাঞ্জাবে তো আমরা কোনোদিন সেভাবে নেতৃত্ব দিইনি, লোকের সঙ্গে থাকতাম। এবার আমরা নেতৃত্ব দিয়েছি, আমাদের সবচেয়ে ভালো রেজাল্ট হবে। এতদিন যা করেছি আমরা, তৃণমূল ফ্যাক্টর হবে না। গোয়া যেমন গতবারে হ্যাং ছিল, আমাদের 11টা মাত্র সিট ছিল, তাও সরকার চালিয়েছি আমরা। এবারে সিট বাড়বে, সরকার আমাদেরই হবে। ঠিক আছে, নতুন নতুন লোক সব জায়গায় আনা হচ্ছে, এক্সপেরিমেন্ট চলছে। যারা সাংস্কৃতিক জগতের মানুষ, তাদেরকে সাংস্কৃতিক দায়িত্ব দেওয়া উচিত। বিধানসভায় আজকে লাড্ডু বিতরণ করা হবে, এই রকম কর্মসূচি নেওয়া হয়েছে। হ্যাঁ, পার্টি ছোট ছিল যখন, আমি তখন লজেন্স বিতরণ করতাম। এখন পার্টি বড় হয়েছে, তো লাড্ডুই খাওয়ানো উচিত সবাইকে আনন্দের দিনে। আমি জানি না অন্যরা খাবেন কি না, আমাদের লোকেরা তো খাবে। বিজেপির সরকার সব জায়গায়। ᱮᱠᱟᱞ ᱜᱮ ᱵᱤᱡᱮᱯᱤ ᱭᱟᱜ ᱠᱟᱛᱷᱟ ᱤᱫᱤ ᱠᱟᱛᱮᱱ ᱜᱮ ᱵᱤᱡᱮᱯᱤ ᱵᱷᱳᱴ ᱪᱮᱫ ᱞᱮᱠᱟᱭ ᱛᱮ ᱚᱱᱟ ᱟᱨᱚᱯ ᱢᱟ ᱢᱮᱱᱟᱜ ᱟᱠᱟᱫ ᱜᱮᱭᱟ, ᱢᱮᱱᱠᱷᱟᱱ ᱫᱤᱞᱤᱯ ᱜᱷᱳᱥ ᱮ ᱢᱮᱱᱮᱜᱼᱟ ᱴᱤᱮᱢᱥᱤ ᱯᱷᱮᱠᱴᱚᱨ ᱫᱚ ᱵᱟᱹᱱᱩᱜ ᱟᱠᱟᱫ, ᱴᱤᱮᱢᱥᱤ ᱯᱷᱮᱠᱴᱚᱨ ᱵᱟᱝ ᱡᱩᱞ ᱞᱮᱱᱟ, ᱴᱤᱮᱢᱥᱤ ᱯᱷᱮᱠᱴᱚᱨ ᱵᱟᱭ ᱠᱟᱹᱢᱤ ᱞᱮᱜᱼᱟ᱾ ᱥᱟᱢᱩᱭᱮᱞ ᱢᱟᱨᱰᱤ ᱜᱚᱢᱠᱮ, ᱴᱤᱮᱢᱥᱤ ᱯᱷᱮᱠᱴᱚᱨ ᱢᱟ ᱮᱴᱟᱜ ᱠᱚᱨᱮ ᱚᱠᱟ ᱨᱮᱦᱚᱸ ᱚᱨᱥᱚᱝ ᱵᱟᱝ ᱵᱟᱡᱟᱣ ᱞᱮᱱᱟ ᱵᱤᱡᱮᱯᱤ ᱪᱮᱛᱟᱱ ᱨᱮ᱾ ᱵᱤᱥᱚᱭ ᱫᱚ ᱦᱩᱭᱩᱜ ᱠᱟᱱᱟ, ᱟᱞᱮ ᱫᱚ ᱚᱸᱰᱮ ᱫᱚ ᱤᱞᱮᱠᱥᱚᱱ ᱫᱚ ᱵᱟᱞᱮ ᱞᱟᱹᱲᱦᱟᱹᱭ ᱟᱠᱟᱱᱟ᱾ ᱚᱱᱟ ᱠᱚ ᱡᱟᱭᱜᱟ ᱨᱮ ᱠᱷᱟᱹᱞᱤ ᱚᱠᱟᱨᱮ ᱢᱤᱫ ᱟᱠᱷᱤᱞᱮᱥ ᱭᱟᱫᱚᱵᱟᱜ ᱥᱚᱢᱚᱨᱛᱷᱚᱱ ᱨᱮ ᱥᱤᱮᱢ ᱮ ᱪᱟᱞᱟᱣ ᱞᱮᱱᱟ, ᱚᱱᱟ ᱜᱚᱲᱚ ᱞᱮᱠᱟᱛᱮ, ᱩᱱᱤ ᱟᱡ ᱛᱚ ᱵᱟᱭ ᱯᱷᱟᱭᱤᱴ ᱟᱠᱟᱱᱟ᱾ ᱟᱨ ᱚᱠᱟᱨᱮ ᱯᱷᱟᱭᱤᱴ ᱦᱩᱭ ᱟᱠᱟᱱᱟ, ᱡᱮᱴᱟ ᱦᱩᱭᱩᱜ ᱠᱟᱱᱟ ᱜᱳᱣᱟ ᱨᱮ, ᱚᱸᱰᱮ ᱯᱨᱚᱛᱷᱚᱢ ᱵᱟᱨ ᱪᱟᱞᱟᱣ ᱠᱟᱛᱮ ᱨᱮ ᱮᱱᱦᱚᱸ ᱢᱟ ᱚᱠᱟᱴᱟᱜ ᱨᱮᱡᱟᱞᱴ ᱧᱮᱞᱚᱜ ᱠᱟᱱᱟ, ᱠᱤᱪᱷᱩ ᱥᱤᱴ ᱢᱟ ᱦᱤᱡᱩᱜ ᱞᱮᱠᱟ ᱧᱮᱞᱚᱜ ᱠᱟᱱ, ᱥᱮ ᱮᱱᱦᱚᱸ ᱢᱟᱱᱮ ᱴᱷᱟᱹᱣᱠᱟᱹ ᱟᱹᱣᱨᱤ ᱴᱷᱟᱹᱣᱠᱟᱹ᱾ ᱥᱟᱵ ᱦᱚᱲ ᱵᱟᱠᱚ ᱛᱟᱦᱮᱸ ᱠᱟᱱᱟ᱾ ᱡᱷᱟᱱᱰᱟ ᱥᱟᱵ ᱦᱚᱲ ᱵᱟᱠᱚ ᱛᱟᱦᱮᱸ ᱠᱟᱱᱟ, ᱡᱮ ᱡᱷᱟᱱᱰᱟ ᱡᱟᱦᱟᱸᱭᱴᱟᱜ ᱵᱤᱫᱟ ᱢᱮᱱᱛᱮ ᱡᱟᱦᱟᱸ ᱠᱚᱨᱮ᱾ ᱱᱤᱛᱚᱜ ᱢᱟ ᱚᱱᱟᱨᱮ ᱵᱷᱳᱴᱟᱨ ᱠᱚ ᱦᱩᱭᱩᱜ ᱠᱟᱱᱟ, ᱠᱚᱨᱢᱤ ᱠᱚ ᱦᱩᱭᱩᱜ ᱠᱟᱱᱟ, ᱠᱮᱱᱰᱤᱰᱮᱴ ᱞᱮ ᱧᱟᱢᱮᱫ ᱠᱚᱣᱟ, ᱱᱚᱣᱟ ᱜᱮ ᱢᱟᱲᱟᱝ ᱞᱟᱹᱴᱩ ᱠᱟᱛᱷᱟ ᱠᱟᱱᱟ᱾ ᱤᱨᱯᱷᱟᱱ ᱟᱱᱥᱟᱨᱤ, ᱠᱚᱝᱜᱨᱮᱥ ᱨᱤᱱᱤᱡ ᱟᱹᱜᱩᱣᱟᱹᱱ, ᱩᱱᱤ ᱢᱮᱱᱮᱫ ᱛᱟᱦᱮᱱᱮ, ᱡᱟᱦᱟᱸ ᱤᱵᱷᱤᱮᱢ ᱢᱮᱱᱟᱜᱼᱟ, ᱚᱱᱟ ᱥᱟᱞᱟᱜ ᱛᱮ ᱪᱷᱮᱲᱪᱷᱟᱲ ᱦᱩᱭ ᱠᱟᱱᱟ, ᱚᱱᱟ ᱠᱚ ᱥᱟᱞᱟᱜ ᱛᱮ ᱛᱟᱜᱟᱲ ᱱᱟᱪᱟᱲ ᱦᱩᱭ ᱠᱟᱱᱟ ᱢᱮᱱᱛᱮ ᱟᱡ ᱮ ᱞᱟᱹᱭ ᱥᱚᱫᱚᱨᱮᱜᱼᱟ᱾ ᱤᱱᱟᱹ ᱠᱷᱟᱱ ᱫᱚ ᱟᱢ ᱪᱮᱫ ᱞᱮᱠᱟᱢ ᱟᱹᱭᱠᱟᱹᱣᱟ? ᱱᱚᱣᱟ ᱛᱤᱱᱟᱹᱜ ᱫᱷᱟᱹᱵᱤᱡ ᱡᱚᱛᱷᱟᱛᱟ? ᱪᱮᱫᱟᱜ ᱥᱮ ᱮᱴᱟᱜ ᱯᱚᱱᱚᱛ ᱨᱮᱱᱟᱜ ᱢᱮᱱᱫᱚ ᱠᱚᱝᱜᱨᱮᱥ ᱨᱮᱱᱟᱜ ᱵᱚᱱ ᱧᱮᱞ ᱠᱷᱟᱱ, ᱚᱸᱰᱮ ᱢᱟ ᱢᱤᱫ ᱦᱤᱥᱟᱹᱵ ᱛᱮ ᱟᱢ ᱟᱫᱢᱤ ᱯᱟᱨᱴᱤ ᱟᱹᱰᱤ ᱞᱟᱦᱟ ᱨᱮ ᱢᱮᱱᱟᱭᱟ᱾ ᱡᱮᱴᱟ ᱦᱩᱭᱩᱜ ᱠᱟᱱᱟ, ᱚᱠᱟᱴᱟᱜ ᱤᱵᱷᱤᱮᱢ ᱨᱮᱱᱟᱜ ᱠᱟᱛᱷᱟ ᱠᱚ ᱢᱮᱱᱮᱫ ᱠᱟᱱ, ᱵᱟᱨ ᱯᱮ ᱫᱤᱱ ᱞᱟᱦᱟᱨᱮ ᱠᱤᱱᱛᱩ ᱧᱮᱞ ᱧᱟᱢ ᱞᱮᱱᱟ, ᱚᱱᱟ ᱵᱤᱮᱢᱥᱤ ᱠᱚᱨᱮᱱᱟᱜ ᱜᱟᱹᱰᱤ ᱠᱚᱨᱮ ᱤᱵᱷᱤᱮᱢ ᱠᱚᱠᱚ ᱟᱥᱮᱱ ᱵᱟᱲᱟᱭᱮᱫ ᱠᱟᱱ ᱛᱟᱦᱮᱱᱟ᱾ ᱛᱚ ᱱᱚᱣᱟ ᱦᱚᱸ ᱡᱩᱫᱤ ᱢᱤᱫᱴᱟᱝ ᱚᱱᱟ ᱠᱷᱮᱞᱳᱰ ᱨᱮᱱᱟᱜ ᱢᱤᱫᱴᱟᱝ ᱯᱟᱨᱴ ᱠᱟᱱᱟ ᱥᱮ ᱵᱟᱝ, ᱱᱚᱣᱟ ᱦᱚᱸ ᱵᱩᱡᱷᱟᱹᱣ ᱨᱮᱱᱟᱜ ᱥᱮ ᱧᱮᱞ ᱨᱮᱱᱟᱜ ᱵᱮᱯᱟᱨ ᱠᱟᱱᱟ᱾ ᱚᱸᱰᱮ ᱥᱟᱵ ᱧᱟᱢ ᱟᱠᱟᱱ ᱛᱮ ᱛᱮᱦᱮᱧ ᱧᱮᱞᱚᱜ ᱠᱟᱱᱟ ᱡᱮ ᱚᱸᱰᱮᱱᱤᱡ ᱚᱠᱚᱭᱴᱟᱜ ᱟᱫᱷᱤᱠᱟᱨᱤᱠ ᱠᱚ ᱚᱱᱟ ᱢᱟ ᱡᱟᱦᱟᱸᱭ ᱚᱸᱰᱮᱱᱤᱡ ᱡᱟᱦᱟᱸᱭ ᱰᱤᱮᱢ ᱮ ᱛᱟᱦᱮᱸ ᱠᱟᱱᱟ, ᱩᱱᱤ ᱢᱟᱭ ᱢᱮᱱ ᱠᱮᱜᱼᱟ ᱱᱚᱣᱟ ᱫᱚ ᱴᱨᱮᱱᱤᱝ ᱞᱟᱹᱜᱤᱫ ᱤᱵᱷᱤᱮᱢ ᱠᱟᱱᱟ, ᱴᱨᱮᱱᱤᱝ ᱤᱵᱷᱤᱮᱢ ᱠᱟᱱᱟ᱾ ᱛᱚ ᱥᱚᱢᱟᱡᱽᱵᱟᱫᱤ ᱤᱞᱮᱠᱥᱚᱱ ᱫᱚ ᱤᱞᱮᱠᱥᱚᱱ ᱫᱚ ᱳᱭᱮᱥᱴ ᱵᱮᱝᱜᱚᱞ ᱨᱮᱦᱚᱸ ᱦᱩᱭᱩᱜ ᱠᱟᱱᱟ ᱥᱮ ᱮᱴᱟᱜ ᱯᱚᱱᱚᱛ ᱠᱚᱨᱮ ᱦᱚᱸ ᱦᱩᱭᱩᱜ ᱠᱟᱱᱟ, ᱩᱱᱤ ᱚᱠᱟᱴᱟᱜ ᱥᱤᱥᱴᱮᱢ ᱮ ᱞᱟᱹᱭ ᱮᱫᱟ, ᱚᱸᱰᱮ ᱚᱱᱠᱟ ᱦᱩᱭ ᱞᱮᱱᱠᱷᱟᱱ ᱚᱱᱛᱚᱛᱚ ᱯᱚᱠᱠᱷᱮ ᱠᱮᱱᱰᱤᱰᱮᱴ ᱠᱚ ᱞᱟᱹᱭ ᱟᱠᱚᱣᱟ ᱛᱚ, ᱠᱮᱱᱰᱤᱰᱮᱴ ᱤᱱᱯᱷᱚᱨᱢ ᱨᱮᱱᱟᱜ ᱢᱤᱫᱴᱟᱝ ᱤᱭᱟᱹ ᱢᱮᱱᱟᱜᱼᱟ, ᱜᱟᱭᱤᱰ ᱞᱟᱭᱤᱱ ᱢᱮᱱᱟᱜᱼᱟ᱾ ᱜᱟᱭᱤᱰ ᱞᱟᱭᱤᱱ ᱢᱮᱱᱟᱜᱼᱟ᱾ ᱡᱮ ᱠᱤᱱᱛᱩ ᱚᱸᱰᱮ ᱢᱟ ᱠᱮᱱᱰᱤᱰᱮᱴ ᱵᱟᱠᱚ ᱤᱱᱯᱷᱚᱨᱢ ᱠᱟᱜ ᱠᱚᱣᱟ ᱡᱮ ᱤᱵᱷᱤᱮᱢ ᱠᱚ ᱤᱫᱤᱭᱮᱫᱟ᱾ ᱱᱚᱝᱠᱟ ᱡᱩᱫᱤ ᱤᱵᱷᱤᱮᱢ ᱡᱩᱫᱤ ᱵᱚᱫᱚᱞ ᱨᱮᱱᱟᱜ ᱡᱩᱫᱤ ᱚᱱᱠᱟ ᱡᱩᱫᱤ ᱚᱠᱟᱴᱟᱜ ᱩᱱᱠᱩ ᱚᱠᱟ ᱠᱚᱨᱮ ᱠᱚ ᱢᱟᱱᱮ ᱤᱞᱮᱠᱥᱚᱱ ᱦᱩᱭ ᱠᱟᱱᱟ, ᱚᱸᱰᱮ ᱢᱟ ᱥᱮᱱᱴᱨᱟᱞ ᱨᱮᱱ ᱜᱮ ᱯᱷᱳᱨᱥ ᱠᱚᱠᱚ ᱛᱟᱦᱮᱸ ᱠᱟᱱᱟ᱾ ᱛᱟᱭ ᱚᱸᱰᱮᱱ ᱠᱚ ᱥᱛᱷᱟᱱᱤᱭᱚ ᱡᱚᱠᱷᱚᱱ ᱱᱚᱣᱟ ᱠᱟᱛᱷᱟ ᱠᱚ ᱢᱮᱱᱫᱟ, ᱚᱱᱟ ᱦᱚᱸ ᱤᱞᱮᱠᱥᱚᱱ ᱠᱚᱢᱤᱥᱚᱱᱟᱨᱟᱜ ᱧᱮᱞ ᱨᱮᱱᱟᱜ ᱟᱨᱠᱤ ᱡᱟᱹᱨᱩᱲ ᱢᱮᱱᱟᱜᱼᱟ ᱢᱚᱱᱮ ᱤᱧᱤᱧ ᱢᱮᱱᱟ᱾ ᱱᱚᱣᱟ ᱠᱚ ᱡᱩᱫᱤ ᱚᱵᱷᱤᱡᱳᱜᱽ ᱠᱚ ᱨᱟᱠᱟᱵᱮᱫ ᱠᱟᱱ ᱠᱷᱟᱱ ᱛᱤᱱᱟᱹᱜ ᱥᱟᱹᱨᱤᱱᱟᱜ ᱠᱟᱱᱟ ᱵᱟᱝ ᱠᱟᱱᱟ ᱚᱱᱟ ᱫᱚ ᱵᱤᱪᱟᱨᱡᱚ ᱵᱤᱥᱚᱭ ᱠᱟᱱᱟ, ᱠᱤᱱᱛᱩ ᱮᱱ ᱨᱮᱦᱚᱸ ᱡᱚᱠᱷᱚᱱ ᱵᱤᱨᱳᱫᱷᱤ ᱥᱮᱫ ᱠᱷᱚᱱ ᱱᱚᱣᱟ ᱨᱟᱠᱟᱵᱚᱜ ᱠᱟᱱᱟ ᱛᱟᱦᱚᱞᱮ ᱚᱱᱟ ᱠᱚ ᱛᱚᱡᱽᱵᱤᱡᱽ ᱧᱚᱜ ᱞᱮᱠᱷᱟᱡ ᱠᱟᱹᱴᱤᱡ ᱢᱚᱡᱚᱜᱼᱟ᱾ ᱮᱠᱟᱞ, ᱟᱭᱢᱟ ᱥᱟᱨᱦᱟᱣ ᱥᱟᱢᱩଏᱞ ᱜᱚᱢᱠᱮ, ᱤᱧ ᱥᱟᱞᱟᱜ ᱡᱚᱯᱲᱟᱣ ᱞᱟᱹᱜᱤᱫ ᱟᱨ ᱱᱚᱣᱟ ᱠᱚ ᱵᱟᱵᱚᱫ ᱛᱮ ᱪᱟᱨᱪᱟᱭ ᱞᱟᱹᱜᱤᱫ ᱛᱮ ᱟᱭᱢᱟ ᱥᱟᱨᱦᱟᱣ ᱥᱟᱢᱩଏᱞ ᱜᱚᱢᱠᱮ᱾ ᱱᱚᱣᱟ ᱡᱩᱫᱤ ᱧᱮᱞ ᱦᱩᱭᱩᱜᱼᱟ, ᱱᱤᱛᱚᱜ ᱫᱷᱟᱹᱵᱤᱡ ᱛᱮ ᱡᱟᱦᱟᱸ ᱞᱮᱠᱟ ᱦᱤᱥᱟᱹᱵ ᱛᱮ ᱦᱟᱞᱚᱛ ᱢᱮᱱᱟᱜ ᱟᱠᱟᱫᱼᱟ, ᱱᱚᱣᱟ ᱨᱮᱱᱟᱜ ᱥᱚᱡᱷᱮ ᱥᱚᱡᱷᱮ ᱪᱤᱛᱟᱹᱨ ᱯᱮ ᱧᱮᱞ ᱫᱟᱲᱮᱭᱟᱜ ᱠᱟᱱᱟ ᱥᱠᱨᱤᱱ ᱨᱮ, ᱡᱟᱦᱟᱸ ᱞᱮᱠᱟ ᱦᱤᱥᱟᱹᱵ ᱛᱮ ᱢᱮᱱᱟᱜᱼᱟ, ᱵᱷᱳᱴ ᱥᱮᱭᱟᱨ ᱦᱚᱸ ᱡᱟᱹᱥᱛᱤᱭᱟ, ᱥᱤᱴ ᱦᱚᱸ ᱡᱟᱹᱥᱛᱤᱭᱟ ᱵᱤᱡᱮᱯᱤ ᱦᱟᱜ᱾ ᱟᱨ ᱚᱱᱟ ᱦᱤᱥᱟᱹᱵ ᱛᱮ ᱡᱩᱫᱤ ᱵᱷᱳᱴ ᱥᱮᱭᱟᱨ ᱥᱤᱴ ᱡᱟᱹᱥᱛᱤ ᱠᱷᱟᱱ ᱫᱚ ᱚᱠᱟ ᱨᱮᱦᱚᱸ ᱠᱟᱹᱡ ᱛᱟᱞᱟᱝ ᱦᱚᱸ ᱢᱚᱱᱮ ᱨᱮ ᱫᱚᱦᱟ ᱵᱚᱦᱟ ᱵᱟᱹᱱᱩᱜᱼᱟ, ᱵᱤᱡᱮᱯᱤ ᱫᱚ ᱯᱩᱯᱩᱱᱤᱭᱟᱹ ᱯᱚᱱᱚᱛ ᱨᱮ ᱟᱨ ᱢᱤᱫ ᱫᱷᱟᱣ ᱛᱮ ᱥᱚᱨᱠᱟᱨ ᱮ ᱵᱮᱱᱟᱣᱮᱜᱼᱟ᱾ ᱢᱮᱱᱫᱚ ᱢᱟᱲᱟᱝ ᱫᱷᱟᱣ ᱡᱟᱦᱟᱸ ᱞᱮᱠᱟ ᱦᱮᱝ ᱥᱚᱨᱠᱟᱨ ᱛᱟᱦᱮᱸ ᱠᱟᱱᱟ, ᱡᱷᱩᱞᱟ ᱥᱚᱨᱠᱟᱨ ᱛᱟᱦᱮᱸ ᱠᱟᱱᱟ ᱜᱳᱣᱟ ᱨᱮ, ᱢᱮᱱᱠᱷᱟᱱ ᱱᱤᱭᱟᱹ ᱫᱷᱟᱣ ᱫᱚ ᱵᱚᱦᱩᱢᱚᱛ ᱨᱮᱱᱟᱜ ᱥᱚᱨᱠᱟᱨ ᱵᱮᱱᱟᱜᱼᱟ᱾ ᱢᱚᱱᱤᱯᱩᱨ ᱨᱮᱦᱚᱸ ᱵᱚᱦᱩᱢᱚᱛ ᱨᱮᱱᱟᱜ ᱥᱚᱨᱠᱟᱨ ᱵᱮᱱᱟᱣ ᱞᱮᱠᱟ ᱧᱮᱞᱚᱜ ᱠᱟᱱᱟ᱾ ᱢᱟᱲᱟᱝ ᱫᱷᱟᱣ ᱚᱸᱰᱮ ᱨᱮᱱ ᱵᱟᱨᱭᱟ ᱪᱷᱮᱛᱨᱤᱭᱚ ᱯᱟᱨᱴᱤ ᱠᱤᱱ ᱛᱟᱦᱮᱸ ᱠᱟᱱᱟ, ᱩᱱᱠᱤᱱ ᱥᱟᱞᱟᱜ ᱡᱚᱯᱲᱟᱣ ᱠᱟᱛᱮ ᱥᱚᱨᱠᱟᱨ ᱵᱮᱱᱟᱣ ᱞᱮᱫᱟᱭ ᱵᱤᱡᱮᱯᱤ, ᱢᱮᱱᱠᱷᱟᱱ ᱱᱤᱭᱟᱹ ᱫᱷᱟᱣ ᱫᱚ ᱟᱡ ᱮᱠᱞᱟ ᱛᱮᱦᱚᱸ ᱥᱚᱨᱠᱟᱨᱮ ᱵᱮᱱᱟᱣ ᱫᱟᱲᱮᱭᱟᱜᱼᱟ᱾ ᱚᱱᱟ ᱥᱟᱶ ᱥᱟᱶᱛᱮ ᱟᱨᱦᱚᱸ ᱢᱤᱫᱴᱟᱝ ᱠᱟᱛᱷᱟ ᱧᱮᱞᱚᱜ ᱠᱟᱱᱟ, ᱡᱟᱦᱟᱸ ᱫᱚ ᱩᱛᱛᱚᱨᱟᱠᱷᱚᱸᱰ ᱨᱮ ᱟᱸᱥ ᱛᱟᱦᱮᱸ ᱠᱟᱱ ᱛᱟᱦᱮᱸᱫ, ᱡᱟᱦᱟᱸ ᱠᱟᱛᱮᱱ ᱠᱚᱝᱜᱨᱮᱥ ᱡᱟᱦᱟᱸ ᱞᱮᱠᱟ ᱦᱤᱥᱟᱹᱵ ᱛᱮ ᱮᱛᱚᱦᱚᱵ ᱮᱛᱚᱦᱚᱵ ᱨᱮᱦᱚᱸ ᱡᱟᱦᱟᱸ ᱨᱩᱡᱷᱟᱱ ᱧᱮᱞ ᱞᱮᱱᱟ, ᱮᱛᱚᱦᱚᱵ ᱮᱛᱚᱦᱚᱵ ᱨᱮ ᱡᱟᱦᱟᱸ ᱞᱮᱠᱟ ᱦᱤᱥᱟᱹᱵ ᱛᱮ ᱧᱮᱞᱚᱜ ᱠᱟᱱ ᱛᱟᱦᱮᱸᱫ, ᱚᱸᱰᱮ ᱦᱚᱸ ᱢᱤᱫ ᱦᱤᱥᱟᱹᱵ ᱛᱮ ᱟᱹᱰᱤ ᱱᱟᱯᱟᱭ ᱦᱮᱯᱨᱟᱣ ᱛᱟᱦᱮᱸ ᱠᱟᱱᱟ, ᱢᱮᱱᱠᱷᱟᱱ ᱱᱤᱛᱚᱜ ᱟᱭᱢᱟ ᱞᱟᱦᱟᱨᱮ ᱧᱮᱞᱚᱜ ᱠᱟᱱᱟ᱾ ᱯᱩᱥᱠᱚᱨ ᱥᱤᱝ ᱫᱷᱟᱢᱤ ᱱᱤᱛᱚᱜ ᱢᱮᱱᱟᱜ ᱟᱠᱟᱫᱮᱭᱟ ᱚᱸᱰᱮᱱᱤᱡ ᱥᱤᱨᱟᱹ ᱢᱚᱱᱛᱨᱤ, ᱟᱨ ᱢᱤᱫ ᱫᱷᱟᱣ ᱛᱮ ᱯᱟᱞᱮᱱ ᱨᱩᱣᱟᱹᱲ ᱦᱚᱸᱭ ᱫᱟᱲᱮᱭᱟᱜᱼᱟ᱾ ᱪᱮᱫᱟᱜ ᱥᱮ ᱩᱱᱤ ᱦᱟᱸᱜ ᱡᱟᱦᱟᱸ ᱛᱤᱱ ᱡᱚᱠᱷᱚᱱ ᱥᱤᱨᱟᱹ ᱢᱚᱱᱛᱨᱤ ᱞᱮᱠᱟᱛᱮ ᱩᱱᱤ ᱛᱮᱥᱟᱨ ᱫᱷᱟᱣ ᱞᱟᱹᱜᱤᱫ ᱛᱮ ᱵᱚᱫᱚᱞ ᱦᱩᱭᱱᱟ, ᱤᱱᱟᱹ ᱛᱟᱭᱚᱢ ᱛᱮ ᱟᱡ ᱮ ᱦᱮᱡ ᱮᱱᱟ᱾ ᱟᱹᱰᱤ ᱠᱚᱢ ᱫᱤᱱ ᱵᱷᱤᱛᱤᱨ ᱨᱮ ᱚᱱᱟ ᱨᱮᱱᱟᱜ ᱚᱨᱥᱚᱝ ᱠᱚ ᱵᱟᱹᱲᱤᱡ ᱵᱟᱝ ᱵᱟᱡᱟᱣ ᱠᱟᱛᱮ ᱱᱟᱯᱟᱭ ᱜᱮ ᱵᱟᱡᱟᱣ ᱠᱟᱱᱟ ᱢᱤᱫ ᱦᱤᱥᱟᱹᱵ ᱛᱮ᱾ ᱟᱨ ᱢᱤᱫ ᱫᱷᱟᱣ ᱛᱮ ᱟᱡᱟᱜ ᱛᱤ ᱨᱮ ᱟᱨ ᱢᱤᱫ ᱫᱷᱟᱣ ᱟᱡᱟᱜ ᱫᱟᱲᱮ ᱛᱟᱦᱮᱸ ᱠᱟᱱᱟ, ᱟᱡᱟᱜ ᱡᱟᱦᱟᱸ ᱨᱟᱡᱽᱜᱟᱲ ᱛᱟᱦᱮᱸ ᱠᱟᱱᱟ, ᱟᱡᱟᱜ ᱡᱟᱦᱟᱸ ᱨᱟᱡᱽᱜᱟᱹᱫᱤ ᱛᱟᱦᱮᱸ ᱠᱟᱱᱟ, ᱚᱱᱟ ᱵᱟᱧᱪᱟᱣ ᱨᱮᱱᱟᱜ ᱟᱨ ᱢᱤᱫ ᱫᱷᱟᱣ ᱠᱩᱨᱩᱢᱩᱴᱩ᱾ ᱵᱤᱡᱮᱯᱤ ᱱᱚᱣᱟ ᱯᱩᱱᱭᱟᱹ ᱯᱚᱱᱚᱛ ᱨᱮ ᱢᱮᱱᱟᱜ ᱟᱠᱟᱫᱮᱭᱟ, ᱢᱮᱱᱠᱷᱟᱱ ᱠᱚᱝᱜᱨᱮᱥ ᱫᱚ ᱯᱟᱧᱡᱟᱵᱽ ᱠᱷᱚᱱ ᱮᱠᱟᱞᱮ ᱥᱟᱦᱟ ᱩᱛᱟᱹᱨ ᱟᱠᱟᱱᱟ᱾ ᱠᱚᱝᱜᱨᱮᱥᱟᱜ ᱛᱟᱦᱮᱸ ᱠᱟᱱ ᱛᱟᱦᱮᱱ ᱨᱟᱡᱽᱜᱟᱹᱫᱤ, ᱢᱮᱱᱫᱚ ᱠᱚᱝᱜᱨᱮᱥ ᱚᱸᱰᱮ ᱥᱚᱨᱠᱟᱨ ᱨᱮ ᱛᱟᱦᱮᱸ ᱠᱟᱱ ᱛᱟᱦᱮᱱ, ᱱᱤᱛᱚᱜ ᱟᱢ ᱟᱫᱢᱤ ᱯᱟᱨᱴᱤ ᱩᱱᱤ ᱵᱚᱫᱚᱞᱮ ᱠᱟᱱᱟᱭ᱾ ᱟᱢ ᱟᱫᱢᱤ ᱯᱟᱨᱴᱤ ᱡᱟᱦᱟᱸ ᱞᱮᱠᱟ ᱦᱤᱥᱟᱹᱵ ᱛᱮ 89ᱴᱤ ᱥᱤᱴ ᱨᱮ ᱢᱮᱱᱟᱜ ᱟᱠᱟᱫᱮᱭᱟ᱾ ᱛᱚ ᱚᱱᱟ ᱵᱷᱤᱛᱨᱤ ᱨᱮ ᱧᱮᱞ ᱦᱩᱭᱩᱜᱼᱟ, 90 ᱜᱟᱱ ᱥᱤᱴ ᱨᱮ ᱞᱟᱦᱟ ᱨᱮ ᱢᱮᱱᱟᱜ ᱟᱠᱟᱫᱮᱭᱟ᱾ ᱮᱱᱠᱷᱟᱱ ᱫᱚ ᱵᱤᱨᱳᱫᱷᱤ ᱠᱚᱫᱚ ᱥᱩᱨ ᱥᱩᱨ ᱫᱷᱟᱹᱵᱤᱡ ᱟᱨ ᱢᱤᱢᱤᱫ ᱫᱷᱟᱣ ᱞᱮᱠᱷᱟᱱ ᱥᱟᱺᱜᱤᱧ ᱥᱟᱺᱜᱤᱧ ᱫᱷᱟᱹᱵᱤᱡ ᱚᱠᱚᱭ ᱦᱚᱸ ᱵᱟᱠᱚ ᱧᱮᱞᱚᱜ ᱠᱟᱱᱟ᱾ ᱛᱚ ᱢᱩᱪᱟᱹᱫ ᱨᱮᱱᱟᱜ ᱠᱟᱛᱷᱟ ᱫᱚ ᱱᱚᱣᱟ ᱠᱟᱱᱟ, ᱯᱟᱧᱡᱟᱵᱽ ᱨᱮ ᱟᱢ ᱟᱫᱢᱤ ᱯᱟᱨᱴᱤ, ᱩᱛᱛᱚᱨ ᱯᱨᱚᱫᱮᱥ ᱨᱮ ᱵᱤᱡᱮᱯᱤ, ᱩᱛᱛᱚᱨᱟᱠᱷᱚᱸᱰ ᱨᱮ ᱵᱤᱡᱮᱯᱤ, ᱢᱚᱱᱤᱯᱩᱨ ᱨᱮ ᱵᱤᱡᱮᱯᱤ, ᱟᱨ ᱚᱱᱟ ᱥᱟᱶ ᱥᱟᱶᱛᱮ ᱜᱳᱣᱟ ᱨᱮᱦᱚᱸ ᱵᱤᱡᱮᱯᱤ ᱞᱟᱦᱟ ᱨᱮ ᱢᱮᱱᱟᱜ ᱟᱠᱟᱫᱮᱭᱟ᱾ ᱱᱤᱭᱟᱹ ᱫᱷᱟᱣ ᱵᱟᱪᱷᱱᱟᱣ ᱨᱮᱱᱟᱜ ᱱᱚᱣᱟ ᱠᱚ ᱦᱩᱭᱩᱜ ᱠᱟᱱᱟ, ᱚᱠᱚᱭ ᱞᱟᱦᱟ ᱨᱮ ᱢᱮᱱᱟᱜ ᱟᱠᱟᱫᱮᱭᱟ, ᱚᱠᱚᱭ ᱥᱚᱨᱠᱟᱨᱮ ᱵᱮᱱᱟᱣ ᱫᱟᱲᱮᱭᱟᱜᱼᱟ᱾ ᱟᱹᱰᱤ ᱜᱟᱱ ᱜᱮ ᱫᱟᱣ ᱢᱮᱱᱟᱜᱼᱟ ᱱᱚᱣᱟ ᱠᱚᱨᱮ, ᱵᱤᱡᱮᱯᱤ ᱜᱮ ᱥᱚᱨᱠᱟᱨᱮ ᱵᱮᱱᱟᱣᱟ, ᱢᱮᱱᱠᱷᱟᱱ ᱯᱟᱧᱡᱟᱵᱽ ᱨᱮᱫᱚ ᱟᱢ ᱟᱫᱢᱤ ᱯᱟᱨᱴᱤ᱾ ᱱᱚᱰᱮ ᱜᱤᱧ ᱛᱷᱩᱠᱟᱹᱢᱮᱜᱼᱟ ᱱᱚᱣᱟ ᱛᱮᱦᱮᱧᱟᱜ ᱠᱩᱲᱟᱹᱭ ᱟᱠᱷᱲᱟ, ᱢᱮᱱᱫᱚ ᱠᱩᱲᱟᱹᱭ ᱤᱫᱤ ᱠᱟᱛᱮ ᱡᱟᱦᱟᱸ ᱥᱯᱮᱥᱟᱞ ᱜᱟᱯᱟᱞᱢᱟᱨᱟᱣ ᱢᱮᱱᱟᱜᱼᱟ, ᱟᱨ ᱱᱚᱣᱟ ᱚᱨᱡᱚ, ᱱᱚᱣᱟ ᱠᱩᱲᱟᱹᱭ, ᱱᱚᱣᱟ ᱨᱮᱡᱟᱞᱴ ᱤᱫᱤ ᱠᱟᱛᱮ ᱮᱴᱟᱜᱟᱜ ᱠᱟᱹᱢᱤ ᱦᱚᱨᱟ ᱠᱚᱨᱮ ᱦᱚᱸ ᱜᱟᱯᱟᱞᱢᱟᱨᱟᱣ ᱦᱩᱭᱩᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾